ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱥᱚᱨᱦᱟᱭ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱥᱚᱦᱨᱟᱭ᱾ ᱥᱚᱦᱨᱟᱭ ᱫᱚ ᱥᱟᱱᱛᱟᱲ ᱦᱚᱲ ᱠᱚᱣᱟᱜ ᱚᱱᱮ ᱥᱚᱦᱨᱟᱭ ᱯᱚᱨᱚᱵᱽ ᱫᱚ ᱟᱹᱰᱤ ᱥᱚᱨᱮᱥ ᱟᱱᱟᱜ ᱢᱤᱫᱴᱟᱝ ᱯᱚᱨᱚᱵᱽ ᱠᱟᱱᱟ᱾ ᱱᱚᱣᱟ ᱯᱚᱨᱚᱵᱽ ᱫᱚ ᱰᱟᱹᱝᱨᱤ, ᱠᱟᱰᱟ, ᱚᱱᱟ ᱥᱟᱶᱛᱮ ᱢᱟᱹᱱᱢᱤ ᱠᱚᱣᱟᱜ ᱦᱚᱸ ᱯᱚᱨᱚᱵᱽ ᱠᱟᱱᱟ᱾ ᱱᱚᱣᱟ ᱯᱚᱨᱚᱵᱽ ᱫᱚ ᱥᱟᱱᱛᱟᱲ ᱦᱚᱲ ᱠᱚᱫᱚ ᱥᱮᱨᱢᱟ ᱨᱮᱱᱟᱜ ᱟᱠᱚᱣᱟᱜ ᱮᱴᱟᱜ ᱮᱴᱟᱜ ᱯᱚᱨᱚᱵᱽ ᱠᱚ ᱠᱷᱚᱱᱟᱜ ᱫᱚ ᱱᱩᱱᱟᱹᱜ ᱜᱮ ᱞᱟᱹᱴᱩ ᱢᱮᱱᱛᱮ ᱠᱚ ᱢᱚᱱᱮ ᱟᱠᱟᱫᱼᱟ ᱡᱮ ᱠᱟᱛᱷᱟ ᱛᱮᱦᱚᱸ ᱠᱚ ᱞᱟᱹᱭ ᱩᱛᱟᱹᱨ ᱟᱠᱟᱫᱟ ᱦᱟᱹᱛᱤ ᱞᱮᱠᱟᱱ ᱥᱚᱦᱨᱟᱭ᱾ ᱢᱮᱱᱮᱫ ᱫᱚ ᱦᱟᱹᱛᱤ ᱥᱟᱶ ᱚᱱᱟ ᱫᱚᱠᱚ ᱛᱩᱞᱩᱡ ᱟᱠᱟᱫᱟ᱾ ᱥᱚᱦᱨᱟᱭ ᱪᱟᱸᱫᱚ ᱨᱮᱱᱟᱜ ᱩᱢᱟᱹᱥ ᱦᱤᱞᱳᱜ ᱱᱚᱣᱟ ᱯᱚᱨᱚᱵᱽ ᱨᱮᱱᱟᱜ ᱮᱛᱚᱦᱚᱵ ᱫᱚ᱾ ᱥᱚᱦᱨᱟᱭ ᱯᱚᱨᱚᱵᱽ ᱢᱟᱱᱟᱣ ᱤᱫᱤ ᱠᱟᱛᱮ ᱚᱱᱟ ᱫᱚ ᱯᱮᱭᱟ ᱢᱟᱦᱟ ᱛᱮ ᱦᱟᱹᱴᱤᱧ ᱟᱠᱟᱱᱟ᱾ ᱮᱛᱚᱦᱚᱵ ᱢᱟᱦᱟ ᱫᱚ ᱩᱢᱟᱹᱥ, ᱤᱱᱟᱹ ᱦᱤᱞᱳᱜ ᱫᱚ ᱟᱛᱳ ᱦᱚᱲ ᱠᱚ ᱜᱚᱴ ᱴᱟᱺᱰᱤ ᱨᱮᱠᱚ ᱵᱚᱸᱜᱟ ᱵᱩᱨᱩᱜᱼᱟ ᱟᱨ ᱧᱤᱫᱟᱹ ᱚᱠᱛᱚ ᱫᱚ ᱠᱟᱰᱟ ᱰᱟᱹᱝᱨᱤ ᱠᱚᱠᱚ ᱡᱟᱜᱟᱣ ᱠᱚᱣᱟ᱾ ᱫᱚᱥᱟᱨ ᱦᱤᱞᱳᱜ ᱫᱚ ᱟᱲᱟᱜ ᱫᱟᱨᱟᱢ᱾ ᱤᱱᱟᱹ ᱦᱤᱞᱳᱜ ᱫᱚ ᱟᱯᱟᱱ ᱟᱹᱯᱤᱱ ᱚᱲᱟᱜ ᱠᱚᱨᱮ ᱠᱚ ᱵᱚᱸᱜᱟ ᱵᱩᱨᱩᱜᱼᱟ᱾ ᱰᱟᱹᱝᱨᱤ ᱠᱟᱰᱟ ᱠᱚ ᱦᱚᱞᱚᱝ ᱛᱮ ᱵᱮᱱᱟᱣ ᱠᱷᱚᱲ ᱠᱷᱚᱲ ᱛᱮ ᱡᱟᱸᱜᱟ ᱯᱟᱸᱡᱟ ᱠᱚᱠᱚ ᱟᱹᱭᱩᱨ ᱵᱚᱞᱚᱭ ᱛᱟᱠᱚᱣᱟ᱾ ᱩᱱᱠᱩᱣᱟᱜ ᱚᱱᱟ ᱵᱚᱞᱚᱱ ᱚᱠᱛᱚ ᱨᱮ ᱠᱷᱚᱲ ᱠᱚᱨᱮ ᱡᱚᱢᱟᱜ ᱠᱚᱠᱚ ᱫᱚᱦᱚ ᱠᱟᱜᱼᱟ᱾ ᱛᱮᱥᱟᱨ ᱢᱟᱦᱟ ᱫᱚ ᱠᱷᱩᱱᱴᱟᱹᱣ᱾ ᱠᱷᱩᱱᱴᱟᱹᱣ ᱦᱚᱸ ᱵᱟᱨ ᱦᱟᱹᱴᱤᱧ ᱛᱮᱠᱚ ᱦᱟᱹᱴᱤᱧ ᱟᱠᱟᱫᱼᱟ, ᱢᱤᱫ ᱫᱚ ᱟᱛᱳ ᱠᱷᱩᱱᱴᱟᱹᱣ ᱟᱨ ᱫᱚᱥᱟᱨᱟᱜ ᱫᱚ ᱫᱤᱥᱚᱢ ᱠᱷᱩᱱᱴᱟᱹᱣ᱾ ᱫᱤᱥᱚᱢ ᱠᱷᱩᱱᱴᱟᱹᱣ ᱫᱚ ᱚᱱᱮ ᱚᱠᱟ ᱦᱤᱞᱳᱜ ᱠᱷᱩᱱᱴᱟᱹᱣ ᱢᱟᱦᱟ ᱠᱚ ᱞᱟᱹᱭᱮᱫ ᱠᱟᱱᱟ, ᱚᱱᱟ ᱫᱚᱥᱟᱨ᱾ ᱚᱱᱟ ᱫᱚ ᱡᱷᱚᱛᱚᱢ ᱟᱛᱳ ᱨᱮᱫᱚ ᱵᱟᱝ ᱦᱩᱭᱩᱜᱼᱟ᱾ ᱠᱷᱩᱱᱴᱟᱹᱣ ᱯᱚᱨᱚᱵᱽ ᱨᱮᱫᱚ ᱥᱟᱱᱛᱟᱲ ᱦᱚᱲ ᱠᱚ ᱟᱠᱚᱣᱟᱜ ᱚᱲᱟᱜ ᱫᱩᱣᱟᱹᱨ ᱠᱚ ᱨᱤᱞᱤ ᱯᱷᱤᱞᱤ ᱠᱚ ᱯᱷᱟᱨᱪᱟᱭᱟ᱾ ᱦᱚᱯᱚᱱ ᱮᱨᱟ ᱢᱤᱥᱨᱟ ᱠᱚᱠᱚ ᱱᱮᱣᱛᱟ ᱟᱹᱜᱩ ᱠᱚᱣᱟ᱾ ᱱᱤᱛ ᱫᱚ ᱢᱤᱫ ᱫᱤᱱ ᱢᱟᱦᱟ ᱨᱮᱱᱟᱜ ᱠᱟᱹᱢᱤ ᱦᱚᱨᱟ ᱠᱚ ᱱᱟᱯᱟᱭ ᱥᱟᱺᱦᱤᱡ ᱤᱧ ᱚᱞ ᱯᱟᱥᱱᱟᱣᱮᱫ ᱠᱟᱱᱟ᱾ ᱩᱢᱟᱹᱥ ᱢᱟᱦᱟ᱾ ᱤᱱᱟᱹ ᱦᱤᱞᱳᱜ ᱥᱤᱧ ᱢᱟᱨᱥᱟᱞ ᱫᱚ ᱟᱛᱳ ᱦᱚᱲ ᱠᱚ ᱜᱚᱰ ᱵᱚᱸᱜᱟ ᱠᱚ ᱵᱚᱸᱜᱟᱜᱼᱟ᱾ ᱱᱚᱣᱟ ᱫᱚ ᱜᱚᱰ ᱥᱤᱢ ᱦᱚᱸᱠᱚ ᱢᱮᱛᱟᱜ ᱜᱮᱭᱟ᱾ ᱱᱚᱣᱟ ᱵᱚᱸᱜᱟ ᱫᱚ ᱡᱟᱦᱮᱨ ᱛᱷᱟᱱ ᱨᱮᱫᱚ ᱵᱟᱝ ᱠᱚ ᱵᱚᱸᱜᱟᱜᱼᱟ᱾ ᱦᱟᱱᱮ ᱟᱛᱳ ᱨᱮᱱ ᱰᱟᱹᱝᱨᱤ ᱠᱟᱰᱟ ᱠᱚ ᱚᱠᱟ ᱯᱩᱲᱤᱭᱟᱹ ᱨᱮᱠᱚ ᱜᱚᱰ ᱠᱚᱣᱟ, ᱚᱱᱟ ᱜᱚᱰ ᱴᱟᱺᱰᱤ ᱨᱮᱠᱚ ᱵᱚᱸᱜᱟᱜᱼᱟ᱾ ᱤᱱᱟᱹ ᱦᱤᱞᱳᱜ ᱫᱚ ᱟᱛᱳ ᱨᱤᱱᱤᱡ ᱜᱚᱰᱮᱛ ᱥᱮᱛᱟᱜ ᱠᱷᱚᱱ ᱜᱮ ᱟᱛᱳ ᱚᱲᱟᱜ ᱨᱮᱱ ᱜᱤᱫᱽᱨᱟᱹ ᱠᱚ ᱥᱚᱸᱜᱮ ᱠᱟᱛᱮ ᱚᱲᱟᱜ ᱚᱲᱟᱜ ᱢᱤᱫᱴᱟᱝ ᱠᱟᱛᱮ ᱥᱤᱢᱮ ᱥᱟᱵ ᱠᱚᱣᱟ᱾ ᱩᱱ ᱚᱠᱛᱚ ᱜᱮ ᱜᱚᱰ ᱴᱟᱺᱰᱤ ᱨᱮ ᱥᱚᱲᱮ ᱞᱟᱹᱜᱤᱫ ᱛᱮ ᱠᱚᱲᱟ ᱪᱟᱣᱞᱮ ᱦᱚᱸᱭ ᱩᱴᱷᱟᱹᱣᱟ᱾ ᱵᱩᱞᱩᱝ ᱥᱟᱥᱟᱝ ᱠᱚᱦᱚᱸ ᱦᱟᱱᱮ ᱢᱟᱜ ᱥᱤᱢ ᱚᱠᱛᱮ ᱞᱮᱠᱟᱜᱮ ᱩᱴᱷᱟᱹᱣᱟ᱾ ᱱᱟᱭᱠᱮ ᱦᱚᱸ ᱵᱟᱹᱥᱭᱟᱹᱢ ᱥᱟᱶ ᱥᱟᱶ ᱛᱮᱜᱮ ᱛᱮᱠᱮ ᱥᱚᱵᱚᱫ ᱯᱷᱟᱨᱪᱟ ᱞᱩᱜᱽᱲᱤᱡ ᱛᱮ ᱯᱟᱴᱷᱮ ᱠᱟᱛᱮ ᱦᱟᱴᱟᱜ ᱦᱮᱨᱢᱮᱫ ᱨᱮ ᱦᱟᱱᱮ ᱢᱟᱜ ᱥᱤᱢ ᱨᱮ ᱥᱟᱯᱲᱟᱣ ᱞᱮᱱ ᱞᱮᱠᱟᱜᱮ ᱥᱟᱯᱲᱟᱣ ᱠᱟᱛᱮ ᱚᱱᱮ ᱜᱚᱰ ᱴᱟᱺᱰᱤ ᱛᱮᱭ ᱩᱰᱩᱠ ᱪᱟᱞᱟᱜᱼᱟ᱾ ᱟᱛᱳ ᱦᱚᱲ ᱠᱚᱦᱚᱸ ᱱᱟᱭᱠᱮ ᱥᱟᱶᱛᱮ ᱜᱚᱰ ᱴᱟᱺᱰᱤ ᱠᱚ ᱥᱮᱴᱮᱨᱚᱜᱼᱟ᱾ ᱱᱚᱣᱟ ᱜᱚᱰ ᱥᱤᱢ ᱵᱚᱸᱜᱟ ᱫᱚ ᱢᱟᱜ ᱥᱤᱢ ᱞᱮᱠᱟᱜᱮ, ᱱᱚᱣᱟ ᱨᱮᱱᱟᱜ ᱠᱷᱚᱸᱰ ᱠᱚᱦᱚᱸ ᱢᱟᱜ ᱥᱤᱢ ᱞᱮᱠᱟᱜᱮ, ᱟᱨ ᱩᱱᱠᱩ ᱠᱚ ᱵᱚᱸᱜᱟ ᱧᱩᱛᱩᱢ ᱛᱮᱜᱮ ᱚᱱᱟ ᱠᱚᱫᱚ ᱛᱮᱭᱟᱨᱚᱜᱼᱟ᱾ ᱱᱚᱣᱟ ᱵᱚᱸᱜᱟ ᱨᱮᱦᱚᱸ ᱥᱟᱹᱜᱩᱱ ᱴᱷᱤᱞᱤ ᱟᱨ ᱵᱟᱨᱭᱟ ᱥᱤᱢ ᱵᱮᱞᱮ ᱵᱚᱸᱜᱟ ᱛᱷᱟᱱ ᱞᱟᱦᱟ ᱥᱮᱫ ᱨᱮᱠᱚ ᱫᱚᱲᱚᱢᱟ᱾ ᱦᱟᱱᱮ ᱢᱟᱜᱽ ᱥᱤᱢ ᱡᱚᱢ ᱚᱠᱛᱚ ᱥᱤᱢ ᱵᱩᱥᱟᱹᱜ ᱠᱚ ᱚᱠᱟ ᱞᱮᱠᱟ ᱱᱮᱭᱟᱢ ᱠᱟᱛᱮ ᱟᱹᱛᱤᱧ ᱦᱩᱭ ᱞᱮᱱᱟ, ᱱᱚᱣᱟ ᱚᱠᱛᱚ ᱦᱚᱸ ᱚᱱᱠᱟ ᱜᱮ ᱱᱟᱭᱠᱮ ᱫᱚᱭ ᱟᱹᱛᱤᱧ ᱠᱚᱣᱟ᱾ ᱞᱟᱦᱟ ᱫᱚ ᱢᱟᱨᱟᱝ ᱵᱩᱨᱩ ᱧᱩᱛᱩᱢ ᱛᱮ ᱩᱱ ᱚᱠᱛᱚ ᱨᱮᱱᱟᱜ ᱵᱟᱠᱷᱮᱲ᱾ ᱡᱚᱦᱟᱨ ᱜᱚᱸᱥᱟᱭ ᱢᱟᱨᱟᱝ ᱵᱩᱨᱩ, ᱢᱟ ᱮᱱᱠᱷᱟᱱ ᱱᱚᱜᱼᱚᱭ ᱜᱚᱰ ᱧᱩᱛᱩᱢ ᱛᱮᱞᱮ ᱮᱢᱟᱢ ᱠᱟᱱ, ᱪᱟᱞᱟᱢ ᱠᱟᱱ ᱜᱚᱸᱥᱟᱭ᱾ ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟᱭ, ᱟᱞᱮ ᱡᱚᱛᱚᱢ ᱠᱟᱲᱟ ᱢᱟᱹᱱᱢᱤ ᱡᱟᱜᱮ ᱚᱱᱮ ᱞᱮ ᱠᱩᱲᱟᱹᱣ ᱟᱱᱴᱟᱣ ᱟᱠᱟᱫ, ᱚᱱᱟ ᱜᱮᱞᱮ ᱥᱳᱨᱟᱢ ᱠᱟᱱ, ᱥᱟᱢᱟᱝ ᱟᱢ ᱠᱟᱱ ᱜᱚᱸᱥᱟᱭ᱾ ᱟᱢ ᱦᱚᱸ ᱠᱩᱥᱤᱛ ᱢᱚᱱᱮᱛᱮ ᱟᱛᱟᱝ ᱠᱟᱜ ᱛᱮᱞᱟ ᱠᱟᱜ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟᱭ, ᱟᱞᱮ ᱠᱚᱨᱮᱱ ᱢᱤᱦᱩ ᱢᱮᱨᱚᱢ ᱠᱟᱰᱟ ᱵᱤᱛᱠᱤᱞ ᱠᱚ ᱱᱟᱯᱟᱭ ᱦᱚᱲᱢᱚ ᱡᱤᱣᱤ ᱛᱮᱠᱚ ᱛᱟᱦᱮᱸ ᱠᱚᱜ ᱢᱟ, ᱜᱟᱰ ᱜᱟᱰ ᱚᱲᱟᱜ ᱯᱮᱨᱮᱡ ᱠᱚ ᱵᱟᱹᱰ ᱠᱚᱜ ᱢᱟ ᱵᱟᱲᱮ᱾ ᱢᱟ ᱜᱚᱸᱥᱟᱭ, ᱟᱞᱮ ᱠᱚᱦᱚᱸ ᱡᱚᱢ ᱟᱞᱮ ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱟᱞᱮ ᱠᱚ ᱢᱩᱫᱽᱨᱮ ᱟᱞᱚᱢ ᱥᱤᱨᱡᱟᱹᱣ ᱦᱚᱪᱚᱭ, ᱵᱷᱤᱲᱟᱹᱣ ᱦᱚᱪᱚᱭᱟ ᱜᱚᱸᱥᱟᱭ᱾ ᱦᱮᱡ ᱥᱮᱴᱮᱨ ᱟᱠᱟᱱ ᱛᱟᱞᱮ ᱠᱚ ᱯᱮᱲᱟ ᱯᱟᱦᱲᱟ ᱠᱚᱴᱷᱮᱱ ᱦᱚᱸ ᱡᱟᱦᱟᱱᱟᱜ ᱵᱟᱹᱲᱤᱡ ᱠᱚ ᱟᱞᱚᱢ ᱥᱤᱨᱡᱟᱹᱣ ᱦᱚᱪᱚᱭ, ᱵᱷᱤᱲᱟᱹᱣ ᱦᱚᱪᱚᱭᱟ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟᱨᱟᱝ ᱵᱩᱨᱩᱣᱟᱜ ᱡᱩᱜᱩᱫ ᱛᱮᱜᱮ ᱢᱟᱹᱱᱢᱤ ᱠᱚᱫᱚ ᱢᱚᱲᱫᱟ ᱴᱟᱺᱰᱤ ᱨᱮᱱᱟᱜ ᱠᱟᱫᱟᱢ ᱫᱟᱨᱮ ᱵᱩᱴᱟᱹᱨᱮ ᱡᱟᱱᱟᱢ ᱞᱮᱱ ᱠᱚ ᱢᱤᱦᱩ ᱢᱮᱨᱚᱢ ᱠᱚᱠᱚ ᱧᱟᱢ ᱞᱮᱫ ᱠᱚᱣᱟ᱾ ᱠᱟᱰᱟ ᱵᱤᱛᱠᱤᱞ ᱠᱚᱦᱚᱸ ᱩᱱᱤ ᱢᱟᱨᱟᱝ ᱵᱩᱨᱩ ᱜᱮ ᱢᱚᱲᱫᱟ ᱡᱷᱟᱨᱱᱟ ᱠᱷᱚᱱ ᱴᱚᱯ ᱰᱟᱝ ᱛᱮᱭ ᱴᱟᱹᱵᱩᱜ ᱨᱟᱠᱟᱵ ᱞᱮᱫ ᱠᱚ ᱛᱟᱦᱮᱸᱫ᱾ ᱢᱟᱨᱟᱝ ᱵᱩᱨᱩ ᱧᱩᱛᱩᱢ ᱛᱮ ᱤᱱᱤᱡ ᱫᱟᱲᱮᱭ ᱟᱹᱛᱤᱧ ᱞᱮᱠᱷᱟᱱ ᱜᱮ ᱱᱟᱭᱠᱮ ᱫᱚ ᱠᱟᱹᱯᱤ ᱛᱮ ᱦᱚᱴᱚᱜ ᱨᱮᱛᱟ ᱛᱚᱯᱟᱜ ᱠᱟᱛᱮ ᱠᱷᱚᱸᱰ ᱨᱮ ᱵᱚᱦᱚᱜ ᱛᱮᱫ ᱮ ᱫᱚᱦᱚᱭ ᱛᱮ ᱨᱮᱛᱟ ᱛᱚᱯᱟᱜ ᱟᱠᱟᱫ ᱦᱚᱲᱢᱚ ᱠᱷᱚᱱᱟᱜ ᱠᱷᱚᱸᱰ ᱨᱮ ᱢᱟᱭᱟᱢ ᱮ ᱡᱚᱨᱚ ᱦᱚᱪᱚᱭᱟ᱾ ᱠᱷᱚᱸᱰ ᱨᱮᱱᱟᱜ ᱵᱚᱦᱚᱜ ᱮ ᱪᱟᱠᱚᱵ ᱞᱮᱠᱷᱟᱱ ᱜᱮ ᱱᱟᱭᱠᱮ ᱫᱚ ᱚᱱᱟᱨᱮ ᱛᱤ ᱛᱮ ᱫᱟᱜ ᱮ ᱪᱩᱰᱨᱩᱡᱟ ᱟᱨ ᱮ ᱜᱚᱰᱟᱜᱼᱟ᱾ ᱱᱚᱝᱠᱟ ᱠᱟᱛᱮ ᱡᱟᱦᱮᱨ ᱮᱨᱟ ᱢᱚᱬᱮ ᱠᱚ ᱛᱩᱨᱩᱭ ᱠᱚ ᱦᱟᱱᱮ ᱢᱟᱜ ᱥᱤᱢ ᱨᱮ ᱚᱠᱟ ᱞᱮᱠᱟ ᱵᱚᱸᱜᱟ ᱦᱩᱭ ᱟᱠᱟᱱᱟ, ᱚᱱᱠᱟ ᱜᱮ ᱵᱟᱠᱷᱮᱲ ᱮᱛᱚᱦᱚᱵ ᱨᱮᱫᱚ ᱜᱚᱰ ᱥᱤᱢ ᱧᱩᱛᱩᱢ ᱛᱮ ᱮᱢᱚᱜ ᱦᱩᱭᱩᱜ ᱠᱟᱱ ᱱᱚᱣᱟ ᱠᱟᱛᱷᱟ ᱞᱟᱹᱭ ᱠᱟᱛᱮ ᱢᱤᱦᱩ ᱢᱮᱨᱚᱢ ᱵᱟᱹᱰᱚᱜ ᱨᱮᱱᱟᱜ ᱠᱟᱛᱷᱟ ᱠᱚ ᱞᱟᱹᱭ ᱠᱟᱛᱮ ᱛᱟᱭᱚᱢ ᱥᱮᱫ ᱫᱚ ᱦᱟᱱᱮ ᱢᱟᱜ ᱥᱤᱢ ᱴᱷᱮᱱ ᱞᱟᱹᱭ ᱟᱠᱟᱱ ᱞᱮᱠᱟ ᱜᱮ ᱚᱱᱟ ᱫᱚ ᱞᱟᱹᱭᱚᱜᱼᱟ᱾ ᱥᱤᱢ ᱠᱚ ᱵᱚᱸᱜᱟ ᱵᱟᱲᱟ ᱦᱩᱭᱮᱱ ᱠᱷᱟᱱ ᱱᱟᱭᱠᱮ ᱫᱚ ᱢᱟᱜ ᱥᱤᱢ ᱨᱮ ᱚᱠᱟ ᱞᱮᱠᱟᱛᱮ ᱚᱱᱟ ᱠᱟᱹᱢᱤ ᱠᱚᱭ ᱜᱩᱲᱭᱟᱹᱣ ᱞᱮᱫᱼᱟ, ᱚᱱᱟ ᱦᱚᱸ ᱚᱱᱠᱟ ᱜᱮᱭ ᱜᱩᱲᱭᱟᱹᱣᱟ᱾ ᱚᱱᱟ ᱛᱟᱭᱚᱢ ᱢᱟᱨᱟᱝ ᱵᱩᱨᱩ ᱧᱩᱛᱩᱢ ᱠᱟᱛᱮ ᱯᱷᱩᱲᱩᱜ ᱛᱮ ᱦᱟᱺᱰᱤ ᱪᱚᱰᱚᱨᱟ᱾ ᱩᱱ ᱚᱠᱛᱚ ᱨᱮᱱᱟᱜ ᱵᱟᱠᱷᱮᱲ, ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱜᱚᱰ ᱥᱤᱢ ᱧᱩᱛᱩᱢ ᱛᱮ ᱡᱷᱟᱨ ᱫᱟᱜ ᱛᱟᱯᱟᱱ ᱫᱟᱜ ᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱣᱟ ᱛᱟᱭᱚᱢ ᱥᱮᱫ ᱫᱚ ᱦᱟᱱᱮ ᱞᱟᱦᱟ ᱛᱮᱱᱟᱜ ᱵᱟᱠᱷᱮᱲ ᱥᱤᱢ ᱟᱹᱛᱤᱧ ᱚᱠᱛᱚ ᱨᱮ ᱚᱠᱟ ᱠᱟᱛᱷᱟ ᱠᱚ ᱞᱟᱹᱭ ᱟᱠᱟᱱᱟ, ᱚᱱᱠᱟ ᱜᱮ ᱞᱟᱹᱭ ᱢᱩᱪᱟᱹᱫ ᱦᱩᱭᱩᱜᱼᱟ᱾ ᱵᱚᱸᱜᱟ ᱵᱟᱲᱟ ᱦᱩᱭ ᱞᱮᱱᱠᱷᱟᱱ ᱢᱟᱜ ᱥᱤᱢ ᱚᱠᱛᱚ ᱞᱮᱠᱟᱜᱮ ᱱᱟᱭᱠᱮ ᱫᱚ ᱫᱟᱲᱮ ᱠᱚᱣᱟᱜ ᱵᱚᱦᱚᱜ ᱡᱮᱞ ᱥᱚᱲᱮ ᱟᱨ ᱟᱛᱳ ᱦᱚᱲ ᱠᱚᱫᱚ ᱫᱟᱲᱮ ᱠᱚᱣᱟᱜ ᱦᱚᱲᱢᱚ ᱡᱮᱞ ᱥᱚᱲᱮ ᱠᱚ ᱡᱚᱢᱟ᱾ ᱚᱱᱟ ᱛᱟᱭᱚᱢ ᱵᱚᱸᱜᱟ ᱛᱷᱟᱱ ᱨᱮᱱᱟᱜ ᱥᱤᱢ ᱵᱮᱞᱮ ᱫᱚ ᱟᱛᱳ ᱡᱟᱠᱟᱛ ᱨᱮᱱ ᱜᱚᱴ ᱰᱟᱹᱝᱨᱤ ᱴᱷᱮᱱ ᱠᱚ ᱞᱮᱵᱮᱫ ᱯᱚᱪᱚᱨ ᱦᱚᱪᱚᱭᱟ᱾ ᱚᱠᱚᱭᱤᱡ ᱰᱟᱹᱝᱨᱤ ᱞᱮᱵᱮᱫ ᱯᱚᱪᱚᱨᱟ, ᱩᱱᱤ ᱫᱚ ᱤᱱᱟᱹ ᱥᱮᱨᱢᱟ ᱨᱤᱱᱤᱡ ᱱᱟᱯᱟᱭ ᱢᱚᱞᱚᱝ ᱟᱹᱱᱤᱡ ᱦᱚᱲ ᱠᱚ ᱢᱚᱱᱮᱭᱮᱭᱟ᱾ ᱚᱱᱟ ᱞᱟᱹᱜᱤᱫ ᱛᱮ ᱩᱱᱤ ᱦᱚᱲ ᱫᱚ ᱫᱚᱥᱟᱨ ᱥᱮᱨᱢᱟ ᱜᱚᱴ ᱥᱤᱢ ᱵᱚᱸᱜᱟ ᱨᱮ ᱢᱤᱫ ᱴᱩᱠᱩᱡ ᱦᱟᱺᱰᱤ ᱮᱢᱚᱜ ᱦᱩᱭᱩᱜ ᱛᱟᱭᱟ᱾ ᱚᱱᱟ ᱠᱟᱹᱢᱤ ᱥᱟᱹᱛ ᱞᱮᱱᱠᱷᱟᱱ ᱟᱛᱳ ᱦᱚᱲ ᱠᱚ ᱟᱫᱚ ᱱᱟᱭᱠᱮ ᱤᱫᱤ ᱠᱟᱛᱮ ᱚᱲᱟᱜ ᱥᱮᱫ ᱠᱚ ᱢᱚᱦᱰᱟᱜᱼᱟ᱾ ᱵᱚᱸᱜᱟ ᱴᱟᱺᱰᱤ ᱠᱷᱚᱱ ᱚᱲᱟᱜ ᱥᱮᱫ ᱢᱚᱦᱰᱟ ᱞᱟᱦᱟᱨᱮ ᱱᱟᱭᱠᱮ ᱫᱚ ᱦᱚᱞᱚᱝ ᱫᱟᱜ ᱤᱨᱪᱤ ᱛᱟᱞᱟᱛᱮ ᱚᱱᱟ ᱠᱚᱨᱮᱱᱟᱜ ᱪᱷᱩᱛᱮ ᱯᱷᱮᱲᱟᱣ ᱦᱚᱴᱚ ᱠᱟᱜᱼᱟ᱾ ᱚᱲᱟᱜ ᱛᱮ ᱱᱟᱭᱠᱮ ᱥᱮᱴᱮᱨ ᱞᱮᱱᱠᱷᱟᱱ ᱚᱲᱟᱜ ᱨᱮᱱ ᱛᱤᱨᱞᱟᱹ ᱦᱚᱲ ᱠᱚᱛᱮ ᱩᱱᱤ ᱫᱚ ᱡᱟᱸᱜᱟ ᱠᱚ ᱟᱹᱨᱩᱵᱮᱭᱟ᱾ ᱚᱱᱟ ᱛᱟᱭᱚᱢ ᱟᱫᱚ ᱚᱲᱟᱜ ᱮ ᱵᱚᱞᱚᱱᱟ᱾ ᱱᱚᱛᱮ ᱟᱫᱚ ᱟᱛᱳ ᱨᱮᱱ ᱠᱚᱲᱟ ᱦᱚᱲ ᱠᱚᱫᱚ ᱴᱟᱢᱟᱠ ᱛᱩᱢᱫᱟᱜ ᱠᱚᱠᱚ ᱥᱟᱡᱟᱣᱟ, ᱧᱤᱫᱟᱹ ᱵᱮᱲᱟ ᱰᱟᱹᱝᱨᱤ ᱡᱟᱜᱟᱣ ᱩᱰᱩᱠᱚᱜ ᱞᱟᱹᱜᱤᱫ ᱛᱮ᱾ ᱟᱹᱭᱩᱵᱚᱜ ᱥᱟᱶ ᱥᱟᱶᱛᱮ ᱚᱲᱟᱜ ᱠᱚᱨᱮᱱ ᱛᱤᱨᱞᱟᱹ ᱦᱚᱲ ᱠᱚᱫᱚ ᱜᱚᱲᱟ ᱨᱮ ᱥᱩᱞᱛᱟᱹ ᱥᱮᱸᱜᱮᱞ ᱠᱚ ᱡᱩᱞᱟ ᱟᱨ ᱠᱚᱲᱟ ᱦᱚᱲ ᱠᱚᱫᱚ ᱰᱟᱹᱝᱨᱤ ᱠᱟᱰᱟ ᱠᱚ ᱚᱱᱮ ᱫᱮᱨᱮᱧ ᱠᱚᱨᱮ ᱥᱩᱱᱩᱢ ᱠᱚᱠᱚ ᱚᱡᱚᱜ ᱟᱠᱚᱣᱟ᱾ ᱥᱚᱦᱨᱟᱭ ᱨᱮᱫᱚ ᱰᱟᱹᱝᱨᱤ ᱠᱟᱰᱟ ᱠᱚ ᱠᱷᱩᱱᱴᱟᱹᱣ ᱢᱮᱥᱟ 3 ᱢᱟᱦᱟ ᱵᱟᱝᱠᱷᱟᱱ 5 ᱢᱟᱦᱟ ᱫᱮᱨᱮᱧ ᱨᱮ ᱥᱩᱱᱩᱢ ᱠᱚ ᱚᱡᱚᱜ ᱟᱠᱚᱣᱟ᱾ ᱰᱟᱹᱝᱨᱤ ᱫᱮᱨᱮᱧ ᱨᱮ ᱥᱩᱱᱩᱢ ᱚᱡᱚᱜᱚᱜ ᱟᱠᱚ ᱠᱷᱟᱱ ᱜᱮ ᱚᱲᱟᱜ ᱠᱷᱚᱱ ᱦᱳᱲᱳ ᱪᱟᱣᱞᱮ ᱠᱚᱫᱚ ᱮᱴᱟᱜ ᱦᱚᱲ ᱵᱟᱝ ᱠᱚ ᱮᱢᱟ ᱠᱚᱣᱟ ᱟᱨ ᱵᱟᱝ ᱠᱚ ᱛᱤᱠᱤ ᱞᱚᱦᱚᱫᱟ᱾ ᱠᱚᱲᱟ ᱦᱚᱲ ᱠᱚ ᱧᱤᱫᱟᱹ ᱵᱮᱲᱟ ᱠᱩᱞ ᱠᱩᱞᱤᱭᱟᱛᱮ ᱨᱟᱹᱣ ᱨᱟᱹᱣ ᱠᱟᱛᱮ ᱰᱟᱹᱝᱨᱤ ᱡᱟᱜᱟᱣ ᱞᱟᱹᱜᱤᱫ ᱛᱮᱠᱚ ᱥᱮᱴᱮᱨᱚᱜᱼᱟ᱾ ᱩᱱᱨᱮ ᱩᱱᱠᱩ ᱠᱚᱫᱚ ᱛᱩᱢᱫᱟᱜ ᱴᱟᱢᱟᱠ ᱠᱚᱠᱚ ᱨᱩ ᱥᱟᱰᱮᱭᱟ ᱟᱨ ᱠᱚ ᱥᱮᱨᱮᱧᱟ᱾ ᱳᱦᱤᱨᱮ ᱫᱟᱸᱥᱟᱭ ᱪᱟᱸᱫᱚ ᱯᱟᱨᱚᱢᱮᱱᱟ, ᱥᱚᱦᱨᱟᱭ ᱨᱮ ᱪᱟᱸᱫᱚᱭ ᱵᱚᱞᱚᱭᱮᱱ, ᱥᱮᱴᱮᱨᱮᱱᱟ ᱩᱢᱟᱹᱥ ᱧᱤᱫᱟᱹ ᱫᱚ᱾ ᱡᱚᱞᱚᱝ ᱯᱮᱥᱮ ᱮᱜᱳ ᱟᱭᱳ, ᱜᱚᱲᱟ ᱨᱮ ᱥᱩᱞᱛᱟᱹ ᱥᱮᱸᱜᱮᱞ, ᱠᱩᱸᱭᱰᱤ ᱥᱩᱱᱩᱢ ᱛᱮ ᱡᱩᱞ ᱟᱸᱜᱟᱭ ᱯᱮ᱾ ᱜᱚᱲᱟ ᱨᱤᱱᱤᱡ ᱢᱟᱨᱟᱝ ᱰᱟᱝᱨᱟ ᱩᱱᱤ ᱞᱟᱦᱟ ᱡᱟᱜᱟᱣᱮ ᱯᱮ, ᱚᱱᱟ ᱛᱟᱭᱚᱢ ᱜᱟᱹᱭ ᱠᱚ, ᱯᱮᱴᱷᱟᱲ ᱠᱚ, ᱚᱱᱟ ᱛᱟᱭᱚᱢ ᱡᱟᱜᱟᱣ ᱠᱚᱯᱮ ᱢᱤᱦᱩ ᱢᱮᱨᱚᱢ ᱠᱚ᱾ ᱢᱩᱪᱟᱹᱫ ᱨᱮᱫᱚ ᱠᱟᱰᱟ ᱵᱤᱛᱠᱤᱞ ᱠᱚ᱾ ᱡᱟᱜᱟᱣ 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 ᱟᱵᱚᱱ ᱩᱢᱟᱹᱥ ᱧᱤᱫᱟᱹ ᱫᱚ᱾ ᱢᱤᱫ ᱧᱤᱫᱟᱹ ᱵᱚᱱ ᱡᱟᱜᱟᱣ ᱟᱸᱜᱟᱭᱟ᱾ ᱩᱢᱟᱹᱥ ᱥᱮ ᱟᱢᱵᱟᱵᱟᱹᱭᱥᱟᱹ᱾ ᱥᱮᱨᱮᱧ ᱢᱩᱪᱟᱹᱫ ᱞᱮᱱᱠᱷᱟᱱ ᱜᱮ ᱡᱚᱛᱚᱡ ᱠᱚᱛᱮ ᱠᱚ ᱠᱩᱞ ᱠᱩᱞᱤ ᱜᱚᱫ ᱠᱟᱜᱼᱟ᱾ ᱚᱱᱟ ᱛᱟᱭᱚᱢ ᱛᱩᱢᱫᱟᱜ ᱴᱟᱢᱟᱠ ᱠᱚ ᱨᱩᱭᱟ᱾ ᱱᱚᱝᱠᱟ ᱠᱟᱛᱮ ᱜᱮ ᱚᱱᱟ ᱩᱢᱟᱹᱥ ᱧᱤᱫᱟᱹ ᱫᱚ ᱰᱟᱹᱝᱨᱤ ᱠᱟᱰᱟ ᱠᱚᱠᱚ ᱡᱟᱜᱟᱣ ᱟᱸᱜᱟ ᱠᱚᱣᱟ᱾ ᱚᱲᱟᱜ ᱨᱮᱱ ᱦᱚᱲ ᱠᱚ ᱜᱚᱲᱟ ᱨᱮ ᱥᱩᱞᱛᱟᱹ ᱥᱮᱸᱜᱮᱞ ᱠᱚᱠᱚ ᱡᱩᱞ ᱟᱸᱜᱟᱭᱟ᱾ ᱱᱚᱣᱟ ᱫᱚᱥᱟᱨ ᱨᱮᱱᱟᱜ ᱢᱟᱦᱟ ᱫᱚ ᱦᱩᱭᱩᱜ ᱠᱟᱱᱟ ᱟᱲᱟᱜ ᱫᱟᱨᱟᱢ ᱢᱟᱦᱟ᱾ ᱱᱚᱣᱟ ᱫᱚ ᱡᱤᱨᱟᱹᱣ ᱢᱟᱦᱟ ᱦᱚᱸᱠᱚ ᱢᱮᱱ ᱜᱮᱭᱟ᱾ ᱟᱲᱟᱜ ᱫᱟᱨᱟᱢ ᱢᱟᱦᱟ ᱥᱮ ᱩᱢᱟᱹᱥ ᱧᱤᱫᱟᱹ ᱡᱟᱜᱟᱣ ᱟᱸᱜᱟ ᱠᱟᱛᱮ ᱫᱚᱥᱟᱨ ᱦᱤᱞᱳᱜ ᱥᱮᱛᱟᱜ ᱮᱱᱟ, ᱚᱱᱟ ᱫᱚᱠᱚ ᱢᱮᱛᱟᱜ ᱠᱟᱱᱟ ᱟᱲᱟᱜ ᱫᱟᱨᱟᱢ ᱢᱟᱦᱟ᱾ ᱚᱲᱟᱜ ᱠᱚᱨᱮᱱ ᱛᱤᱨᱞᱟᱹ ᱦᱚᱲ ᱠᱚ ᱩᱢ ᱛᱩᱯᱩ ᱯᱷᱟᱨᱪᱟ ᱠᱟᱛᱮ ᱚᱲᱟᱜ ᱠᱚᱠᱚ ᱜᱮᱡ ᱜᱩᱨᱤᱡ ᱯᱷᱟᱨᱪᱟᱭᱟ ᱟᱨ ᱥᱮᱛᱟᱜ ᱠᱷᱚᱱ ᱜᱮ ᱯᱤᱴᱷᱟᱹ ᱰᱩᱸᱵᱩᱜ ᱠᱚᱠᱚ ᱤᱥᱤᱱᱟ᱾ ᱦᱮᱨᱮᱞ ᱦᱚᱲ ᱠᱚᱦᱚᱸ ᱛᱩᱯᱩ ᱩᱢ ᱯᱷᱟᱨᱪᱟ ᱵᱟᱲᱟ ᱠᱟᱛᱮ ᱚᱲᱟᱜ ᱠᱚᱨᱮᱱ ᱵᱚᱸᱜᱟ ᱵᱩᱨᱩ ᱠᱚᱠᱚ ᱫᱮᱵᱟ ᱥᱮᱵᱟ ᱠᱚᱣᱟ᱾ ᱜᱚᱲᱟ ᱨᱮᱱ ᱵᱚᱸᱜᱟ ᱠᱚ ᱠᱚ ᱵᱚᱸᱜᱟ ᱟᱠᱚᱣᱟ᱾ ᱛᱤᱨᱞᱟᱹ ᱦᱚᱲ ᱠᱚ ᱚᱲᱟᱜ ᱪᱷᱟᱴᱠᱟ ᱠᱷᱚᱱ ᱜᱚᱲᱟ ᱫᱩᱣᱟᱹᱨ ᱦᱟᱹᱵᱤᱡ ᱦᱚᱞᱚᱝ ᱫᱟᱜ ᱛᱮ ᱠᱷᱚᱸᱰ ᱠᱚ ᱵᱮᱱᱟᱣᱟ ᱟᱨ ᱚᱱᱟ ᱠᱷᱚᱸᱰ ᱠᱷᱚᱸᱰ ᱛᱮ ᱡᱚᱢᱟᱜ ᱠᱚ ᱫᱚᱦᱚ ᱤᱫᱤᱭᱟ᱾ ᱚᱲᱟᱜ ᱨᱮ ᱰᱟᱹᱝᱨᱤ ᱠᱟᱰᱟ ᱠᱚᱣᱟᱜ ᱡᱟᱸᱜᱟ ᱨᱮᱱᱟᱜ ᱯᱟᱸᱡᱟ ᱟᱨ ᱠᱷᱚᱸᱰ ᱠᱷᱚᱸᱰ ᱛᱮᱠᱚ ᱟᱹᱭᱩᱨ ᱥᱟᱢᱵᱟᱣᱟ᱾ ᱜᱚᱲᱟ ᱨᱮ ᱵᱚᱞᱚᱱ ᱚᱠᱛᱚ ᱰᱟᱹᱝᱨᱤ ᱠᱟᱰᱟ ᱠᱚ ᱚᱱᱟ ᱠᱷᱚᱸᱰ ᱨᱮᱱᱟᱜ ᱡᱚᱢᱟᱜ ᱦᱟᱞᱟᱝ ᱦᱟᱞᱟᱝ ᱛᱮᱠᱚ ᱟᱹᱭᱩᱨ ᱥᱟᱢᱵᱟᱣᱚᱜᱼᱟ᱾ ᱰᱟᱹᱝᱨᱤ ᱠᱟᱰᱟ ᱚᱲᱟᱜ ᱛᱮᱠᱚ ᱵᱚᱞᱚᱭᱮᱱ ᱠᱷᱟᱱ ᱜᱮ ᱡᱚᱛᱚᱢ ᱰᱟᱹᱝᱨᱤ ᱠᱟᱰᱟ ᱠᱚᱠᱚ ᱡᱟᱸᱜᱟ ᱫᱟᱜ ᱠᱚᱣᱟ᱾ ᱚᱱᱟ ᱛᱟᱭᱚᱢ ᱢᱤᱫᱴᱟᱝ ᱛᱷᱟᱹᱨᱤ ᱨᱮ ᱫᱷᱩᱵᱤ ᱜᱷᱟᱥ ᱥᱮ ᱛᱟᱥᱟᱫ, ᱨᱟᱹᱭᱢᱩᱫᱤ ᱦᱩᱲᱩ, ᱦᱩᱲᱩ ᱜᱮᱞᱮ ᱛᱮ ᱜᱟᱞᱟᱝ ᱠᱟᱫ ᱫᱷᱟᱣᱟ, ᱥᱟᱠᱟᱢ ᱨᱮ ᱥᱤᱸᱫᱩᱨᱟᱱ ᱛᱮ ᱛᱤᱨᱞᱟᱹ ᱦᱚᱲ ᱠᱚᱫᱚ ᱜᱟᱹᱭ ᱠᱟᱰᱟ ᱠᱚ ᱪᱩᱢᱟᱹᱲᱟ ᱠᱚᱣᱟ᱾ ᱪᱩᱢᱟᱹᱲᱟ ᱚᱠᱛᱚ ᱛᱷᱟᱹᱨᱤ ᱨᱮ ᱥᱩᱞᱛᱟᱹ ᱥᱮᱸᱜᱮᱞ ᱫᱚ ᱡᱩᱞᱩᱜᱼᱟ᱾ ᱪᱩᱢᱟᱹᱲᱟ ᱫᱚ ᱵᱟᱯᱞᱟ ᱚᱠᱛᱚ ᱞᱮᱠᱟᱜᱮ᱾ ᱞᱟᱦᱟ ᱫᱚ ᱢᱟᱨᱟᱝ ᱰᱟᱝᱨᱟ, ᱚᱱᱟ ᱛᱟᱭᱚᱢ ᱜᱟᱹᱭ ᱠᱟᱰᱟ ᱵᱤᱛᱠᱤᱞ ᱠᱚᱠᱚ ᱪᱩᱢᱟᱹᱲᱟ ᱠᱚᱣᱟ᱾ ᱢᱚᱞᱚᱝ ᱨᱮᱠᱚ ᱥᱤᱸᱫᱩᱨ ᱟᱠᱚ ᱛᱮ ᱫᱷᱟᱣᱟ ᱠᱚ ᱛᱚᱞ ᱟᱠᱚᱣᱟ᱾ ᱰᱟᱹᱝᱨᱤ ᱠᱟᱰᱟ ᱠᱚ ᱦᱚᱞᱚᱝ ᱟᱨ ᱥᱤᱸᱫᱩᱨ ᱴᱤᱰᱟᱹᱜ ᱠᱟᱛᱮ ᱪᱷᱟᱯ ᱪᱷᱚᱯ ᱠᱚ ᱥᱟᱡᱟᱣ ᱠᱚᱣᱟ᱾ ᱤᱱᱟᱹ ᱦᱤᱞᱳᱜ ᱞᱮᱠᱟᱛᱮ ᱰᱟᱹᱝᱨᱤ ᱠᱟᱰᱟ ᱠᱚ ᱫᱮᱵᱟ ᱥᱮᱵᱟ ᱨᱮᱱᱟᱜ ᱠᱟᱹᱢᱤ ᱠᱚᱫᱚ ᱚᱱᱠᱟ ᱠᱟᱛᱮ ᱟᱫᱚ ᱚᱸᱰᱮ ᱜᱮ ᱠᱚ ᱛᱷᱩᱢ ᱦᱟᱯᱮ ᱠᱟᱜᱼᱟ᱾ ᱚᱱᱟ ᱠᱚ ᱛᱟᱭᱚᱢ ᱟᱫᱚ ᱢᱟᱹᱱᱢᱤ ᱠᱚᱣᱟᱜ ᱡᱚᱢ ᱧᱩ ᱟᱨ ᱨᱟᱹᱥᱠᱟᱹ ᱨᱚᱢᱚᱡᱽ ᱞᱮᱛᱟᱲᱚᱜᱼᱟ᱾ ᱦᱚᱯᱚᱱ ᱮᱨᱟ ᱢᱤᱥᱨᱟ ᱡᱟᱶᱟᱭ ᱜᱚᱢᱠᱮ ᱠᱚᱠᱚ ᱨᱟᱹᱥᱠᱟᱹ ᱨᱚᱢᱚᱡᱟ᱾ ᱟᱛᱳ ᱴᱚᱞᱟ ᱨᱮᱱ ᱠᱩᱲᱤ ᱜᱤᱫᱽᱨᱟᱹ ᱠᱚ ᱥᱟᱲᱯᱟ ᱠᱚᱠᱚ ᱮᱱᱮᱡᱼᱟ᱾ ᱱᱚᱝᱠᱟ ᱠᱟᱛᱮ ᱜᱮ ᱤᱱᱟᱹ ᱦᱤᱞᱳᱜᱟᱜ ᱥᱤᱧ ᱟᱨ ᱧᱤᱫᱟᱹ ᱫᱚ ᱯᱟᱨᱚᱢᱚᱜᱼᱟ᱾ ᱟᱸᱜᱟ ᱞᱮᱱᱠᱷᱟᱱ ᱜᱮ ᱚᱱᱟ ᱫᱚᱥᱟᱨ ᱫᱚ ᱦᱩᱭᱩᱜ ᱠᱟᱱᱟ ᱠᱷᱩᱱᱴᱟᱹᱣ ᱢᱟᱦᱟ᱾ ᱪᱩᱢᱟᱹᱲᱟ ᱚᱠᱛᱚ ᱨᱮᱱᱟᱜ ᱢᱤᱫᱴᱟᱝ ᱥᱮᱨᱮᱧ᱾ ᱮ ᱜᱚ ᱫᱷᱟᱹᱱᱤ, ᱥᱟᱡᱚᱜᱚᱜ ᱢᱮ ᱪᱩᱢᱟᱹᱲᱟ ᱞᱟᱹᱜᱤᱫ ᱫᱚ᱾ ᱫᱮᱱ ᱥᱮ ᱜᱚ ᱫᱷᱟᱹᱱᱤ, ᱞᱚᱜᱚᱱ ᱥᱟᱡᱚᱜ ᱢᱮ᱾ ᱥᱟᱡᱟᱣ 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 ᱢᱮᱥᱮ, ᱥᱮᱯᱮᱧ ᱢᱮᱥᱮ ᱛᱷᱟᱹᱨᱤ ᱨᱮ᱾ ᱫᱷᱩᱵᱤ ᱜᱚᱨ ᱜᱷᱟᱥ ᱫᱷᱟᱹᱱᱤ, ᱨᱟᱹᱭᱢᱩᱸᱫᱤ ᱦᱳᱲᱳ ᱛᱮ, ᱥᱩᱞᱛᱟᱹ ᱥᱮᱸᱜᱮᱞ ᱢᱟᱹᱞᱤ ᱨᱮ ᱥᱩᱱᱩᱢ ᱟᱛᱮ᱾ ᱢᱟᱲᱟᱝ ᱛᱮᱫᱚ ᱪᱩᱢᱟᱹᱲᱟᱦᱟᱭ ᱢᱮ ᱢᱟᱨᱟᱝ ᱰᱟᱝᱨᱟ ᱫᱚ, ᱚᱱᱟ ᱛᱟᱭᱚᱢ ᱜᱟᱹᱭ ᱠᱚ, ᱢᱤᱦᱩ ᱠᱚ, ᱢᱩᱪᱟᱹᱫ ᱨᱮᱫᱚ ᱠᱟᱰᱟ ᱵᱤᱛᱠᱤᱞ ᱠᱚ᱾ ᱪᱩᱢᱟᱹᱲᱟ ᱨᱮᱱᱟᱜ ᱚᱨᱡᱚ ᱫᱚ ᱧᱟᱢᱚᱜ ᱜᱮᱭᱟ ᱫᱷᱟᱹᱱᱤ ᱜᱚ, ᱵᱟᱹᱰᱚᱜ ᱟᱠᱚ ᱜᱟᱹᱭ ᱠᱟᱰᱟ ᱵᱤᱛᱠᱤᱞ, ᱵᱟᱹᱰᱚᱜ ᱟᱠᱚ ᱢᱤᱦᱩ ᱢᱮᱨᱚᱢ ᱠᱚ᱾ ᱠᱷᱩᱱᱴᱟᱹᱣ ᱢᱟᱦᱟ᱾ ᱤᱱᱟᱹ ᱦᱤᱞᱳᱜ ᱫᱚ ᱰᱟᱹᱝᱨᱤ ᱠᱟᱰᱟ ᱠᱚᱠᱚ ᱠᱷᱩᱱᱴᱟᱹᱣ ᱠᱚᱣᱟ᱾ ᱚᱲᱟᱜ ᱚᱲᱟᱜ ᱪᱷᱟᱴᱠᱟ ᱨᱮ ᱥᱮᱬᱟ ᱥᱮᱬᱟ ᱠᱷᱩᱱᱴᱤ ᱠᱚᱠᱚ ᱵᱤᱫᱟ᱾ ᱛᱟᱨᱟᱥᱤᱧ ᱠᱷᱟᱱ ᱜᱮ ᱟᱯᱟᱱ ᱟᱹᱯᱤᱱ ᱨᱮᱱ ᱰᱟᱹᱝᱨᱤ ᱠᱟᱰᱟ ᱠᱚᱠᱚ ᱛᱚᱞ ᱠᱚᱣᱟ᱾ ᱤᱱᱟᱹ ᱦᱤᱞᱳᱜ ᱫᱚ ᱰᱟᱹᱝᱨᱤ ᱜᱩᱯᱤ ᱢᱟᱦᱟᱨᱟ ᱠᱚ ᱟᱹᱰᱤ ᱛᱮᱫ ᱜᱮᱠᱚ ᱨᱟᱹᱥᱠᱟᱹᱭᱟ᱾ ᱛᱩᱢᱫᱟᱜ ᱴᱟᱢᱟᱠ ᱟᱨ ᱢᱤᱫᱴᱟᱝ ᱨᱚᱦᱚᱲ ᱦᱟᱨᱛᱟ ᱟᱛᱮ ᱰᱟᱹᱝᱨᱤ ᱠᱟᱰᱟ ᱠᱚ ᱪᱟᱨᱦᱟᱣ ᱠᱚᱣᱟ᱾ ᱯᱳᱭᱞᱳ ᱛᱮᱫᱚ ᱢᱟᱹᱡᱷᱤ ᱪᱷᱟᱴᱠᱟ ᱨᱤᱱᱤᱡ ᱠᱚ ᱪᱟᱨᱦᱟᱣᱮᱭᱟ᱾ ᱰᱟᱹᱝᱨᱤ ᱥᱮ ᱠᱟᱰᱟ ᱠᱚ ᱛᱚᱞ ᱟᱠᱟᱫᱮ ᱴᱷᱮᱱ ᱥᱮᱴᱮᱨ ᱠᱟᱛᱮ ᱥᱟᱱᱟᱢ ᱨᱩᱥᱤᱠᱟ ᱦᱚᱲ ᱠᱚᱠᱚ ᱠᱩᱞᱠᱩᱞᱤ ᱜᱚᱫ ᱠᱟᱜᱼᱟ᱾ ᱚᱱᱟ ᱛᱟᱭᱚᱢ ᱟᱫᱚ ᱠᱚ ᱥᱮᱨᱮᱧᱟ᱾ ᱳᱦᱤ ᱨᱮ ᱮᱱᱮᱡ ᱢᱮᱥᱮ ᱮᱭᱟ ᱨᱟᱹᱝᱜᱤᱭᱟᱹᱣ, ᱠᱷᱮᱞᱳᱸᱰ ᱫᱚ ᱩᱫᱩᱜ ᱢᱮ, ᱛᱮᱦᱮᱧ ᱫᱚ ᱥᱟᱹᱨᱤ ᱥᱚᱦᱨᱟᱭ ᱠᱷᱩᱱᱴᱟᱹᱣ᱾ ᱱᱩᱢᱤᱱ ᱫᱤᱱᱮᱢ ᱛᱟᱺᱜᱤ ᱞᱮᱫ, ᱱᱩᱢᱤᱱ ᱫᱤᱱᱮᱢ ᱫᱷᱮᱭᱟᱣ ᱞᱮᱫ, ᱚᱱᱟ ᱫᱤᱱ ᱫᱚ ᱛᱮᱦᱮᱧ ᱥᱮᱴᱮᱨᱮᱱ᱾ ᱫᱮᱨᱮᱧ ᱛᱮ ᱨᱚᱜ ᱢᱮ ᱨᱟᱹᱝᱜᱤᱭᱟᱹᱣ, ᱯᱩᱱ ᱡᱟᱸᱜᱟ ᱛᱮ ᱮᱱᱮᱡ ᱢᱮ, ᱫᱚᱱ ᱟᱛᱮ ᱠᱷᱮᱞ ᱩᱫᱩᱜ ᱢᱮ, ᱰᱤᱜᱤᱨ ᱰᱤᱜᱤᱨ ᱫᱷᱩᱲᱤ ᱫᱚ ᱚᱴᱟᱝ ᱢᱮ᱾ ᱥᱮᱨᱮᱧ ᱢᱩᱪᱟᱹᱫ ᱥᱟᱶ ᱥᱟᱶ ᱛᱮᱜᱮ ᱡᱚᱛᱚᱢ ᱨᱩᱥᱤᱠᱟ ᱠᱚᱠᱚ ᱠᱩᱞᱠᱩᱞᱤ ᱜᱚᱫ ᱠᱟᱜᱼᱟ᱾ ᱚᱱᱟ ᱛᱟᱭᱚᱢ ᱴᱟᱢᱟᱠ ᱛᱩᱢᱫᱟᱜ ᱨᱩ ᱠᱚ ᱮᱛᱚᱦᱚᱵᱚᱜᱼᱟ᱾ ᱰᱟᱹᱝᱨᱤ ᱠᱟᱰᱟ ᱪᱟᱨᱦᱟᱣ ᱯᱟᱹᱨᱩᱠᱷᱤᱭᱟᱹ ᱠᱚᱫᱚ ᱠᱟᱰᱟ ᱰᱟᱹᱝᱨᱤ ᱠᱚ ᱜᱩᱲᱫᱟᱹᱢ ᱟᱛᱮ ᱠᱚ ᱪᱟᱨᱦᱟᱣ ᱠᱚᱣᱟ᱾ ᱦᱮᱨᱮᱞ ᱦᱚᱲ, ᱛᱤᱨᱞᱟᱹ ᱦᱚᱲ ᱥᱟᱱᱟᱢ ᱠᱚᱜᱮ ᱫᱚᱢᱮᱞ ᱫᱚᱢᱮᱞ ᱠᱟᱰᱟ ᱰᱟᱹᱝᱨᱤ ᱪᱟᱨᱦᱟᱣ ᱠᱚ ᱧᱮᱞᱚᱜᱼᱟ᱾ ᱧᱮᱞ ᱧᱮᱞ ᱛᱮ ᱟᱭᱳ ᱦᱚᱲ ᱠᱚ ᱡᱷᱤᱞᱟᱹᱣ ᱟᱛᱮ ᱥᱚᱦᱨᱟᱭ ᱠᱚ ᱥᱮᱨᱮᱧᱟ᱾ ᱪᱮᱛᱟᱱ ᱴᱚᱞᱟ ᱨᱮᱢᱟ ᱜᱟᱹᱭ ᱠᱚ ᱛᱚᱞᱮ ᱠᱟᱱ, ᱞᱟᱛᱟᱨ ᱴᱚᱞᱟ ᱨᱮᱢᱟ ᱠᱟᱰᱟ ᱠᱚ ᱛᱚᱞᱮ ᱠᱟᱱ, ᱜᱟᱹᱭ ᱠᱚ ᱛᱚᱞᱮ ᱠᱟᱱ ᱢᱟᱱᱟ ᱡᱟᱹᱲᱤ ᱡᱚᱛᱮ ᱛᱮ, ᱠᱟᱰᱟ ᱠᱚ ᱛᱚᱞᱮ ᱠᱟᱱ ᱢᱟᱱᱟ ᱥᱤᱞᱤ ᱥᱩᱛᱟᱹᱢ ᱛᱮ᱾ ᱜᱟᱹᱭ ᱠᱚ ᱪᱟᱨᱦᱟᱣᱮ ᱠᱟᱱ ᱢᱟᱱᱟ ᱫᱷᱩᱲᱤ ᱜᱮᱭ ᱰᱤᱜᱤᱨᱮᱫ, ᱠᱟᱰᱟ ᱠᱚ ᱪᱟᱨᱦᱟᱣᱮ ᱠᱟᱱ ᱢᱟᱱᱟ ᱪᱟᱣᱟᱨᱮ ᱞᱚᱠᱟᱭᱮᱫ᱾ ᱦᱳ ᱢᱟᱹᱞᱤ ᱯᱷᱩᱞ ᱠᱟᱨᱟᱢ ᱰᱟᱹᱨ, ᱠᱟᱰᱟ ᱠᱚ ᱪᱟᱨᱦᱟᱣᱮ ᱠᱟᱱ ᱢᱟᱱᱟ ᱪᱟᱣᱟᱨᱮ ᱞᱚᱠᱟᱭᱮᱫ᱾ ᱟᱫᱚ ᱥᱮᱨᱮᱧ ᱢᱩᱪᱟᱹᱫ ᱨᱮ ᱠᱟᱛᱷᱟ ᱠᱚ ᱞᱟᱹᱭᱚᱜᱼᱟ, ᱴᱤᱭᱟᱝ ᱵᱩᱰᱷᱤ ᱢᱟᱞᱦᱟᱱ ᱞᱮᱴᱚ᱾ ᱚᱱᱮ ᱚᱱᱠᱟ ᱜᱮ ᱟᱨ ᱢᱤᱫ ᱥᱮᱫ ᱨᱮ ᱡᱩᱨᱤ ᱠᱩᱲᱤ ᱠᱤᱱ ᱠᱤᱱ ᱥᱮᱨᱮᱧᱮᱫᱼᱟ᱾ ᱢᱟᱹᱡᱷᱤ ᱠᱚᱣᱟᱜ ᱪᱷᱟᱴᱠᱟ ᱨᱮ ᱡᱟᱨᱮ ᱠᱤᱥᱱᱤ ᱵᱟᱦᱟ ᱟᱠᱟᱱ, ᱡᱟᱨᱮ ᱠᱤᱥᱱᱤ ᱵᱟᱦᱟ ᱫᱚᱱᱟ ᱪᱤᱠᱟᱹ ᱛᱮᱞᱟᱝ ᱛᱤᱭᱩᱜᱟ? ᱵᱟᱦᱟ ᱛᱮᱠᱚ ᱵᱟᱛᱟ ᱟᱠᱟᱫ, ᱡᱟᱹᱱᱩᱢ ᱛᱮᱠᱚ ᱨᱟᱢᱯᱷᱟ ᱟᱠᱟᱫ, ᱡᱟᱨᱮ ᱠᱤᱥᱱᱤ ᱵᱟᱦᱟ ᱫᱚᱱᱟ ᱪᱤᱠᱟᱹ ᱛᱮᱞᱟᱝ ᱛᱤᱭᱩᱜᱟ? ᱦᱳ ᱢᱟᱹᱞᱤ ᱯᱷᱩᱞ ᱠᱟᱨᱟᱢ ᱰᱟᱹᱨ, ᱡᱟᱨᱮ ᱠᱤᱥᱱᱤ ᱵᱟᱦᱟ ᱫᱚᱱᱟ ᱪᱤᱠᱟᱹ ᱛᱮᱞᱟᱝ ᱛᱤᱭᱩᱜᱟ? ᱚᱱᱠᱟ ᱜᱮ ᱟᱨᱦᱚᱸ ᱥᱮᱨᱮᱧ ᱛᱟᱨᱠᱟᱣ ᱨᱟᱠᱟᱵᱚᱜᱼᱟ᱾ ᱥᱮᱨᱮᱧ, ᱛᱟᱦᱟᱸ ᱨᱮ ᱛᱟᱱᱟᱱᱟ ᱛᱟᱨᱱᱟ, ᱛᱟᱦᱟᱸ ᱨᱮ ᱛᱟᱱᱟᱱᱟᱱᱟ, ᱛᱟᱦᱟᱸ ᱨᱮ ᱛᱟᱨᱮ ᱱᱟᱱᱟᱱᱟ ᱦᱳ, ᱛᱟᱦᱟᱸ ᱨᱮ ᱛᱟᱨᱮ ᱱᱟᱱᱟᱱᱟ ᱡᱳ᱾ ᱯᱤᱭᱳ ᱯᱤᱭᱳ ᱦᱳ ᱨᱮᱸᱜᱮᱡ ᱯᱤᱭᱳ, ᱯᱤᱭᱳ ᱯᱤᱭᱳ ᱦᱳ ᱠᱤᱥᱟᱹᱲ ᱯᱤᱭᱳ, ᱟᱞᱮ ᱚᱲᱟᱜ ᱯᱤᱭᱳ ᱪᱟᱞᱟᱜ ᱢᱮᱥᱮ, ᱡᱚᱲᱟ ᱢᱩᱛᱩᱞ ᱯᱤᱭᱳ ᱨᱟᱡᱽᱜᱚᱲ ᱵᱟᱹᱫᱽ ᱨᱮ᱾ ᱛᱟᱦᱟᱸ ᱨᱮ ᱛᱟᱨᱮ ᱱᱟᱱᱟ ᱛᱟᱨᱱᱟ, ᱛᱟᱦᱟᱸ ᱨᱮ ᱛᱟᱨᱮ ᱱᱟᱱᱟᱱᱟᱱᱟ, ᱛᱟᱦᱟᱸ ᱨᱮ ᱛᱟᱨᱮ ᱱᱟ ᱱᱟᱱᱟ ᱦᱳ, ᱛᱟᱦᱟᱸ ᱨᱮ ᱛᱟᱨᱮ ᱱᱟ ᱱᱟᱱᱟ ᱡᱳ᱾ ᱟᱯᱩᱧ ᱛᱮᱠᱚ ᱯᱤᱭᱳ ᱨᱟᱡᱽ ᱨᱟᱯᱟᱡᱽ, ᱵᱟᱨᱮᱧ ᱛᱮᱠᱚ ᱯᱤᱭᱳ ᱵᱟᱹᱵᱩ ᱵᱷᱩᱭᱟᱹ, ᱛᱚᱣᱟᱧ ᱡᱚᱢᱟ ᱯᱤᱭᱳ ᱛᱚᱣᱟᱧ ᱮᱢᱟᱢ, ᱫᱟᱦᱮᱧ ᱡᱚᱢᱟ ᱯᱤᱭᱳ ᱫᱟᱦᱮᱧ ᱮᱢᱟᱢ, ᱦᱳ ᱢᱟᱹᱞᱤ ᱯᱷᱩᱞ ᱠᱟᱨᱟᱢ ᱰᱟᱹᱨ, ᱫᱟᱦᱮᱧ ᱡᱚᱢᱟ ᱯᱤᱭᱳ ᱫᱟᱦᱮᱧ ᱮᱢᱟᱢ᱾ ᱠᱷᱮᱨᱣᱟᱞ ᱡᱟᱹᱛᱤ ᱦᱚᱲ ᱠᱚᱫᱚ ᱱᱚᱝᱠᱟ ᱜᱮ ᱨᱟᱹᱥᱠᱟᱹ ᱨᱟᱹᱥᱠᱟᱹ ᱛᱟᱞᱟᱛᱮ ᱚᱱᱮ ᱦᱟᱹᱛᱤ ᱞᱮᱠᱟᱱ ᱥᱚᱦᱨᱟᱭ ᱫᱚᱠᱚ ᱯᱟᱨᱚᱢ ᱦᱚᱪᱚᱭᱟ᱾ ᱱᱚᱣᱟ ᱥᱚᱦᱨᱟᱭ ᱨᱮᱜᱮ ᱚᱱᱟ ᱠᱷᱩᱱᱴᱟᱹᱣ ᱦᱤᱞᱳᱜ ᱟᱹᱰᱤ ᱦᱚᱲ ᱜᱮ ᱜᱚᱴᱟ ᱨᱮᱠᱚ ᱠᱟᱨᱟᱢᱚᱜᱼᱟ᱾ ᱚᱱᱟ ᱫᱚᱠᱚ ᱢᱮᱛᱟᱜ ᱠᱟᱱᱟ ᱜᱚᱲᱟ ᱠᱟᱨᱟᱢ᱾ ᱱᱤᱭᱟᱹ ᱠᱚ ᱞᱟᱹᱭ ᱠᱟᱛᱮ ᱜᱮ ᱥᱚᱨᱦᱟᱭ ᱨᱮᱱᱟᱜ ᱠᱟᱛᱷᱟ ᱫᱚᱧ ᱢᱩᱪᱟᱹᱫ ᱠᱮᱫᱼᱟ᱾ ᱥᱚᱨᱦᱟᱭ ᱨᱮᱜᱮ ᱰᱟᱱᱴᱟ, ᱠᱟᱨᱟᱢ, ᱨᱤᱸᱡᱷᱟᱹ ᱟᱨ ᱥᱟᱲᱯᱟ ᱠᱚᱠᱚ ᱮᱱᱮᱡᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱮ ᱥᱮᱴᱮᱨᱚᱜ ᱛᱮᱦᱮᱧ ᱫᱚ ᱱᱚᱰᱮ ᱜᱤᱧ ᱢᱩᱪᱟᱹᱫ ᱮᱫᱟ᱾ ᱥᱟᱱᱟᱢ ᱠᱚ ᱥᱟᱹᱜᱩᱱ ᱡᱚᱦᱟᱨ᱾